ᱟᱵᱚ ᱱᱚᱣᱟ ᱥᱮᱫᱟᱭ ᱟᱵᱚ ᱟᱹᱜᱤᱞ ᱦᱟᱯᱲᱟᱢ᱾ ᱪᱤᱨᱜᱩᱲᱤᱭᱟᱹ ᱠᱷᱚᱱᱟᱜ᱾ ᱪᱤᱨᱜᱩᱲᱤᱭᱟᱹ ᱠᱷᱚᱱ ᱦᱮᱡ ᱟᱠᱟᱱᱟ᱾ ᱟᱨ ᱛᱤᱥ ᱵᱤᱱ ᱦᱮᱡ ᱟᱠᱟᱱᱟ? ᱡᱷᱟᱲᱠᱷᱚᱸᱰ ᱫᱤᱥᱚᱢ ᱠᱷᱚᱱ ᱞᱤᱧ ᱦᱮᱡ ᱟᱠᱟᱱᱟ᱾ ᱠᱷᱚᱢᱚᱱ ᱥᱮᱫ ᱠᱷᱚᱱᱟᱜ᱾ ᱠᱷᱚᱴ ᱠᱷᱚᱢᱚᱱ ᱠᱟᱹᱱᱟᱹᱧ᱾ ᱟᱹᱵᱤᱱᱟᱜ ᱟᱹᱛᱩ ᱫᱚ ᱚᱠᱟᱨᱮ ᱦᱟᱸᱜ? ᱟᱞᱮ ᱫᱚ ᱱᱩᱱᱰᱤᱭᱟᱹ᱾ ᱦᱮᱞᱳ ᱜᱟᱛᱮ, ᱯᱩᱞᱤᱥ ᱥᱟᱨᱟᱢ ᱠᱚ ᱡᱚᱦᱟᱨ᱾ ᱡᱚᱦᱟᱨ ᱜᱮ᱾ ᱟᱨ ᱤᱧ ᱜᱮ ᱥᱩᱨᱮᱥ ᱥᱚᱨᱮᱱ ᱦᱟᱸᱜ᱾ ᱟᱨ ᱛᱮᱦᱮᱧ ᱫᱚ ᱦᱟᱸᱜ ᱫᱟᱜ ᱫᱟᱜ ᱛᱮᱞᱤᱧ ᱞᱚᱦᱚᱫ ᱠᱟᱱᱟ᱾ ᱢᱟᱥᱮ ᱛᱟᱵᱚᱱ ᱞᱟᱹᱭ ᱧᱚᱜ ᱠᱚ, ᱚᱠᱟ ᱥᱮᱫ ᱚᱰᱚᱠ ᱧᱚᱜ ᱠᱟᱱᱟ? ᱢᱟᱱᱮ ᱵᱷᱩᱵᱚᱱᱮᱥᱚᱨ ᱠᱷᱚᱱ ᱞᱮ ᱪᱟᱞᱟᱜ ᱠᱟᱱᱟ ᱠᱮᱣᱚᱱᱡᱷᱚᱨ, ᱟᱨ ᱱᱚᱜᱼᱚᱭ ᱯᱷᱚᱴᱮ ᱴᱮᱥᱚᱱ ᱞᱮ ᱥᱮᱴᱮᱨ ᱟᱠᱟᱱᱟ ᱱᱤᱛᱚᱜ ᱜᱮ᱾ ᱠᱮᱣᱚᱱᱡᱷᱚᱨ ᱫᱚ ᱪᱮᱫ ᱡᱟᱭᱜᱟ? ᱢᱟᱥᱮ ᱵᱟᱝ ᱞᱟᱹᱭ ᱧᱚᱜ ᱢᱮ᱾ ᱟᱨ ᱛᱤᱱᱟᱹᱜ ᱨᱟᱹᱥᱠᱟᱹ ᱛᱮ ᱚᱰᱚᱠ ᱠᱟᱱᱟ ᱦᱳᱭᱛᱳ᱾ ᱯᱩᱨᱟᱹ ᱟᱹᱰᱤ ᱱᱟᱯᱟᱭ ᱨᱟᱹᱥᱠᱟᱹ ᱛᱮᱜᱮ ᱞᱮ ᱚᱰᱚᱠ ᱠᱟᱱᱟ᱾ ᱵᱚᱨᱛᱚᱢᱟᱱ ᱱᱚᱣᱟ ᱫᱟᱜ ᱠᱚ ᱧᱩᱨ ᱵᱟᱲᱟ ᱠᱮᱫ, ᱟᱹᱰᱤ ᱵᱮᱥ ᱜᱮ ᱵᱩᱡᱷᱟᱹᱣ ᱮᱱᱟ᱾ ᱚᱱᱟ ᱡᱷᱤᱯᱤᱨ ᱡᱷᱤᱯᱤᱨ ᱫᱟᱜ ᱨᱮᱦᱚᱸ ᱟᱞᱮ ᱯᱩᱨᱟᱹ ᱛᱟᱲᱟᱢ ᱤᱫᱤ ᱟᱠᱟᱫ ᱜᱮᱭᱟᱞᱮ᱾ ᱟᱨ ᱱᱚᱣᱟ ᱨᱟᱹᱥᱠᱟᱹ ᱢᱟ ᱵᱟᱭ ᱥᱟᱢᱵᱲᱟᱜ ᱠᱟᱱᱟ ᱥᱮ, ᱮᱱᱠᱷᱟᱱ ᱡᱚᱛᱚ ᱦᱚᱲ ᱜᱮᱞᱮ ᱢᱮᱱ ᱵᱟᱲᱟᱭᱟ, ᱫᱮᱞᱟ ᱵᱚᱱ ᱩᱴᱷᱟᱹᱜᱼᱟ᱾ ᱚᱠᱟᱛᱮ ᱦᱟᱸᱜ? ᱨᱚᱴᱮ ᱥᱮᱫ᱾ ᱨᱚᱴᱮ ᱵᱟᱯᱞᱟ᱾ ᱟᱨ ᱱᱤᱛᱚᱜ ᱞᱮ ᱧᱟᱯᱟᱢ ᱠᱟᱱᱟ ᱦᱟᱸᱜ, ᱱᱤᱛᱚᱜ ᱚᱰᱚᱠ ᱠᱟᱱᱟ ᱞᱮ ᱜᱟᱛᱮ ᱯᱮ ᱦᱚᱲ ᱠᱚᱲᱟ ᱦᱟᱸᱜ᱾ ᱦᱚᱸ᱾ ᱟᱨ ᱱᱤᱛᱚᱜ ᱪᱟᱞᱟᱜ ᱠᱟᱱᱟ ᱥᱤᱫᱷᱟᱹ ᱦᱟᱸᱜ ᱵᱷᱩᱵᱽᱱᱮᱥᱚᱨ ᱯᱚᱴᱮ ᱦᱚᱫᱟ ᱦᱟᱸᱜ, ᱪᱟᱞᱟᱜ ᱠᱟᱱᱟ ᱥᱤᱫᱷᱟᱹ ᱦᱟᱸᱜ ᱛᱟᱵᱚᱱ ᱴᱟᱝᱨᱮ ᱯᱟᱲᱟ ᱨᱚᱴᱮ ᱵᱟᱯᱞᱟ, ᱦᱮᱸ᱾ ᱡᱮᱦᱮᱛᱩ ᱩᱱᱟᱹᱜ ᱢᱟᱱᱮ ᱢᱟᱲᱟᱝ ᱠᱷᱚᱱᱟᱜ ᱜᱮᱞᱮ ᱦᱟᱸᱜ ᱞᱮ ᱢᱮᱱ ᱟᱠᱟᱫ, ᱵᱟᱝ ᱱᱤᱭᱟᱹ ᱫᱷᱟᱣ ᱪᱟᱞᱟᱜ ᱜᱮᱭᱟ ᱵᱚ, ᱪᱟᱞᱟᱜ ᱜᱮᱭᱟ ᱵᱚ, ᱵᱟᱝ ᱩᱱᱟᱹᱜ ᱟᱥᱟ ᱛᱮᱞᱮ ᱵᱷᱟᱹᱵᱤ ᱟᱠᱟᱫᱼᱟ ᱟᱨ ᱚᱱᱟ ᱟᱥᱟ ᱛᱮᱞᱮ ᱯᱩᱨᱟᱹᱣᱮᱫᱼᱟ ᱞᱮ ᱦᱟᱸᱜ᱾ ᱟᱨ ᱡᱟᱦᱟᱸ ᱱᱤᱛᱚᱜ ᱱᱩᱠᱤᱱ ᱦᱟᱸᱜ ᱟᱹᱞᱤᱧ ᱵᱟᱨ ᱦᱚᱲ ᱜᱟᱛᱮ ᱠᱤᱱ ᱢᱮᱱᱟᱜ ᱠᱤᱱᱟ ᱦᱟᱸᱜ ᱤᱧ ᱥᱟᱞᱟᱜ ᱛᱮ, ᱟᱨ ᱱᱤᱛᱚᱜ ᱪᱟᱞᱟᱜ ᱟᱞᱮ ᱦᱟᱸᱰᱮ ᱛᱤᱱᱟᱹᱜ ᱠᱤᱪᱷᱩ ᱠᱚ ᱪᱟᱞᱟᱣ ᱠᱟᱱᱟ ᱛᱟᱵᱚᱱᱟ ᱟᱞᱮ ᱨᱮᱱ ᱦᱟᱸᱜ᱾ ᱟᱨ ᱚᱸᱰᱮ ᱧᱟᱯᱟᱢ ᱠᱟᱛᱮ ᱚᱸᱰᱮ ᱡᱚᱛᱚᱧ ᱫᱮᱠᱷᱟᱣ ᱯᱮ ᱛᱟᱵᱚᱱᱟ ᱦᱟᱸᱜ᱾ ᱟᱨ ᱪᱮᱫ ᱞᱮᱠᱟ ᱦᱟᱸᱜ, ᱪᱮᱫ ᱞᱮᱠᱟ ᱵᱟᱝᱟ, ᱱᱤᱛᱚᱜ ᱢᱮᱱᱟᱜ ᱞᱮᱭᱟ ᱟᱞᱮ ᱦᱟᱸᱜ ᱢᱟᱱᱮ ᱯᱚᱴᱮ ᱴᱮᱥᱚᱱ ᱨᱮ ᱛᱟᱵᱚᱱ᱾ ᱪᱮᱫ ᱞᱮᱠᱟ ᱨᱮ ᱦᱟᱱᱛᱮ ᱱᱟᱜ ᱵᱷᱤᱰᱤᱭᱳ ᱦᱩᱱᱟᱹᱝ ᱵᱮᱱᱟᱣ ᱜᱮᱭᱟ, ᱟᱫᱚ ᱫᱟᱜ ᱮᱫᱟ ᱥᱮ ᱮᱱᱠᱷᱟᱱ ᱵᱷᱤᱰᱤᱭᱳ ᱵᱮᱱᱟᱣ ᱛᱟᱦᱮᱸᱫ ᱵᱟᱭ ᱜᱟᱱᱚᱜ ᱠᱟᱱᱟ᱾ ᱟᱫᱚ ᱵᱷᱤᱰᱤᱭᱳ ᱠᱚ ᱵᱟᱞᱮ ᱵᱮᱱᱟᱣ ᱵᱟᱲᱟ ᱟᱠᱟᱫᱼᱟ ᱚᱱᱛᱮᱱᱟᱜ ᱫᱚ᱾ ᱟᱫᱚ ᱱᱚᱰᱮ ᱜᱮᱞᱮ ᱵᱮᱱᱟᱣ ᱦᱩᱭᱩᱜᱼᱟ᱾ ᱪᱮᱫ ᱞᱮᱠᱟ ᱫᱟᱜ ᱮᱫᱟ ᱥᱮ, ᱟᱫᱚ ᱮᱱᱠᱷᱟᱱ ᱥᱤᱫᱷᱟᱹ ᱜᱟᱹᱰᱤ ᱛᱮᱞᱮ ᱟᱬᱜᱚᱭᱮᱱᱟ᱾ ᱟᱫᱚ ᱞᱮ ᱢᱮᱱᱮᱫ ᱫᱮᱞᱟ ᱵᱷᱤᱰᱤᱭᱳ ᱵᱚᱱ ᱵᱮᱱᱟᱣ ᱧᱚᱜᱟ, ᱵᱟᱠᱷᱟᱡ ᱫᱚ ᱟᱵᱚ ᱚᱰᱤᱭᱮᱱᱥ ᱠᱚ ᱪᱮᱫ ᱞᱮᱠᱟ ᱵᱚᱱ ᱴᱷᱤᱠᱟᱹ ᱦᱚᱪᱚ ᱠᱚᱣᱟ ᱵᱟᱝ ᱟᱵᱚ ᱪᱟᱞᱟᱜ ᱠᱟᱱᱟ ᱢᱮᱱᱛᱮ, ᱵᱟᱠᱷᱟᱡ ᱰᱟᱭᱨᱮᱠᱴ ᱚᱸᱰᱮ ᱡᱩᱫᱤ ᱵᱚ ᱵᱮᱱᱟᱣᱟ ᱵᱷᱤᱰᱤᱭᱳ ᱥᱮᱱ ᱠᱟᱛᱮ, ᱮᱱᱠᱷᱟᱱ ᱫᱚ ᱚᱱᱟ ᱵᱟᱠᱚ ᱯᱟᱹᱛᱭᱟᱹᱜᱼᱟ ᱚᱰᱤᱭᱮᱱᱥ ᱠᱚ᱾ ᱥᱮ ᱪᱮᱫ ᱵᱤᱱ ᱢᱮᱱᱮᱫᱼᱟ? ᱦᱳᱭ, ᱦᱳᱭ᱾ ᱟᱫᱚ ᱚᱱᱟ ᱪᱤᱠᱟᱹ ᱦᱟᱸᱜ ᱱᱤᱛᱚᱜ ᱟᱨ ᱱᱩᱭ ᱢᱟ ᱦᱟᱸᱜ ᱱᱩᱭ ᱵᱮᱱ ᱧᱮᱞ ᱠᱟᱫᱮᱭᱟ, ᱱᱩᱭ ᱫᱚ ᱢᱟᱲᱟᱝ ᱵᱷᱤᱰᱤᱭᱳ ᱨᱮ ᱟᱹᱜᱩ ᱠᱟᱫᱮ ᱜᱮᱭᱟ᱾ ᱟᱨ ᱱᱩᱭ ᱫᱚ ᱦᱟᱸᱜ ᱟᱞᱮ ᱰᱤᱯᱟᱨᱴᱢᱮᱱᱴ, ᱱᱩᱭ ᱫᱚ ᱡᱩᱱᱤᱭᱟᱨ ᱜᱮ ᱛᱟᱞᱮ ᱦᱟᱸᱜ᱾ ᱢᱟᱱᱮ ᱢᱟᱲᱟᱝ ᱵᱷᱤᱰᱤᱭᱳ ᱨᱮ ᱟᱹᱜᱩ ᱠᱟᱫᱮ, ᱧᱮᱞ ᱠᱟᱫᱮ ᱯᱮ ᱚᱱᱟ ᱪᱮᱫ ᱠᱚ ᱵᱤᱥᱥᱚ ᱟᱹᱫᱤᱵᱟᱹᱥᱤ ᱫᱤᱵᱚᱥ ᱵᱷᱤᱰᱤᱭᱳ ᱨᱮ ᱟᱹᱜᱩ ᱞᱮᱫᱮ ᱜᱮᱭᱟ᱾ ᱟᱨ ᱱᱩᱭ ᱫᱚ ᱦᱟᱸᱜ, ᱟᱨ ᱤᱧ ᱡᱟᱦᱟᱸ ᱨᱮ ᱛᱟᱦᱮᱸ ᱠᱟᱱᱟ ᱛᱟᱵᱚᱱ ᱚᱱᱟ ᱫᱤᱥᱚᱢ ᱫᱚ ᱱᱩᱠᱩ ᱥᱩᱨ ᱨᱮ ᱛᱟᱦᱮᱸ ᱠᱟᱱ ᱛᱟᱦᱮᱸᱫ ᱤᱧ ᱫᱚ᱾ ᱟᱨ ᱱᱩᱠᱩ ᱟᱹᱛᱩ ᱜᱮ ᱦᱟᱸᱜ ᱜᱟᱯᱟ ᱞᱮ ᱪᱟᱞᱟᱜᱼᱟ᱾ ᱨᱚᱲ ᱵᱟᱭ ᱟᱸᱡᱚᱢᱚᱜ ᱛᱟᱢᱟ᱾ ᱴᱨᱮᱱ ᱪᱟᱞᱟᱜ ᱠᱟᱱᱟ, ᱦᱮᱸ, ᱴᱨᱮᱱ ᱪᱟᱞᱟᱜ ᱠᱟᱱᱟ ᱚᱸᱰᱮ ᱦᱟᱸᱜ, ᱪᱮᱫ ᱨᱚᱲ ᱵᱟᱭ ᱟᱸᱡᱚᱢᱚᱜᱼᱟ᱾ ᱟᱨ ᱤᱧ ᱛᱟᱦᱮᱸ ᱠᱟᱱᱟ ᱛᱟᱵᱚᱱ ᱱᱩᱠᱩ ᱟᱹᱛᱩ ᱨᱮᱜᱮ ᱦᱟᱸᱜ, ᱱᱩᱠᱩ ᱟᱹᱛᱩ ᱥᱩᱨ ᱨᱮᱜᱮ᱾ ᱡᱟ ᱱᱩᱭ ᱟᱹᱰᱤ ᱡᱳᱨ ᱥᱟᱯᱳᱨᱴ ᱠᱟᱹᱫᱤᱧ ᱜᱮᱭᱟ ᱟᱠᱚ ᱟᱹᱛᱩ ᱥᱮᱫ ᱨᱮᱜᱮ᱾ ᱥᱟᱯᱳᱨᱴ ᱟᱠᱟᱫᱮ ᱟᱨ ᱥᱚᱠᱛᱚ ᱞᱤᱧ ᱨᱚᱯᱚᱲ ᱵᱟᱲᱟ ᱟᱨ ᱠᱩᱞᱤ ᱵᱟᱲᱟᱭᱤᱧ ᱚᱠᱟ ᱞᱮᱠᱟᱢ ᱠᱟᱹᱢᱤ ᱵᱟᱲᱟᱭᱟ ᱪᱮ ᱵᱟᱝᱟ, ᱚᱱᱟ ᱠᱚ ᱵᱩᱡᱷᱟᱹᱣ ᱪᱮ? ᱠᱩᱞᱤ ᱵᱟᱲᱟᱭᱟ᱾ ᱟᱹᱰᱤ ᱥᱟᱯᱳᱨᱴ ᱦᱩᱭᱩᱜ ᱢᱚᱝᱜᱚᱞ ᱵᱟᱹᱵᱩ, ᱟᱹᱰᱤ ᱟᱹᱰᱤ ᱥᱟᱯᱳᱨᱴ᱾ ᱟᱨ ᱢᱚᱝᱜᱚᱞ ᱵᱟᱹᱵᱩ ᱚᱱᱟ ᱪᱮᱫ ᱠᱷᱟᱹᱛᱤᱨ ᱢᱟᱱᱮ ᱤᱧᱟᱹᱜ, ᱢᱟᱱᱮ ᱟᱹᱞᱤᱧ ᱵᱟᱵᱟᱣᱟᱜ ᱧᱩᱛᱩᱢ ᱦᱚᱸ ᱢᱚᱝᱜᱚᱞ ᱜᱮ, ᱢᱚᱝᱜᱚᱞᱟ ᱜᱮ, ᱦᱮᱸ ᱞᱟ? ᱡᱟᱦᱟᱸ ᱟᱹᱰᱤ ᱨᱟᱹᱥᱠᱟᱹ ᱞᱮ ᱵᱩᱡᱷᱟᱹᱣᱟ, ᱱᱤᱛᱚᱜ ᱞᱮ ᱪᱟᱞᱟᱜ ᱠᱟᱱᱟ ᱦᱟᱸᱜ, ᱚᱰᱚᱠ ᱩᱛᱟᱹᱨ ᱠᱟᱱᱟᱞᱮ᱾ ᱟᱨ ᱮᱱᱠᱷᱟᱱ ᱱᱤᱛᱚᱜ ᱵᱚᱱ ᱧᱟᱯᱟᱢᱟ ᱦᱟᱸᱜ, ᱱᱚᱣᱟ ᱯᱚᱴᱤᱭᱟ ᱥᱴᱮᱥᱚᱱ ᱤᱧ ᱫᱮᱠᱷᱟᱣ ᱧᱚᱜ ᱟᱯᱮ ᱛᱟᱵᱚᱱ ᱦᱟᱸᱜ᱾ ᱟᱨ ᱚᱸᱰᱮ ᱯᱚᱨᱮ ᱥᱤᱫᱷᱟᱹ ᱵᱚᱱ ᱧᱟᱯᱟᱢᱟ ᱛᱟᱵᱚᱱ ᱦᱟᱸᱜ, ᱟᱵᱚ ᱵᱚᱱ ᱧᱟᱯᱟᱢᱟ ᱚᱠᱟᱨᱮ ᱢᱟᱥᱮ? ᱴᱟᱝᱜᱽᱨᱤᱭᱟᱯᱟᱲ ᱨᱮᱞᱣᱮ ᱥᱴᱮᱥᱚᱱ ᱨᱮ᱾ ᱚᱱᱟ ᱯᱚᱨᱮ ᱧᱟᱯᱟᱢ ᱦᱟᱸᱜ ᱴᱟᱝᱜᱽᱨᱤᱭᱟᱯᱟᱲ ᱟᱹᱛᱩ ᱨᱮ, ᱦᱮᱸ, ᱪᱮᱫ ᱞᱮᱠᱟ ᱨᱚᱴᱮ ᱵᱟᱯᱞᱟ ᱦᱩᱭᱩᱜ ᱠᱟᱱᱟ ᱛᱟᱵᱚᱱ, ᱪᱮᱫ ᱞᱮᱠᱟ ᱵᱟᱝᱟ, ᱚᱱᱟ ᱡᱚᱛᱚ ᱦᱟᱸᱜ ᱯᱟᱨᱴ ᱵᱟᱭ ᱯᱟᱨᱴ ᱞᱮ ᱟᱹᱜᱩ ᱟᱯᱮᱭᱟ ᱱᱤᱦᱟᱹᱛᱤ᱾ ᱟᱨ ᱟᱯᱮ ᱛᱟᱺᱜᱤ ᱛᱟᱦᱮᱱ ᱯᱮ ᱛᱟᱵᱚᱱ, ᱟᱨ ᱱᱚᱣᱟ ᱵᱷᱤᱰᱤᱭᱳ ᱱᱤᱦᱟᱹᱛᱤ ᱜᱮ ᱢᱩᱪᱟᱹᱫ ᱫᱷᱟᱹᱵᱤᱡ ᱧᱮᱞ ᱯᱮ᱾ ᱟᱨ ᱡᱟᱹᱥᱛᱤ ᱵᱟᱝ ᱰᱮᱨᱤ ᱠᱟᱛᱮ ᱫᱮᱞᱟ ᱱᱚᱰᱮ ᱵᱷᱤᱰᱤᱭᱳ ᱵᱚᱱ ᱮᱛᱚᱦᱚᱵ ᱞᱮᱜᱮ᱾ ᱫᱮᱞᱟ ᱵᱚᱱ᱾ ᱱᱚᱣᱟ ᱫᱚ ᱛᱟᱵᱚᱱ ᱦᱟᱸᱜ ᱯᱷᱟᱭᱱᱟᱞᱤ ᱥᱮᱴᱮᱨ ᱦᱩᱭᱱᱟ ᱛᱟᱵᱚᱱ ᱦᱟᱸᱜ ᱯᱚᱴᱤᱭᱟ ᱨᱮᱞᱣᱮ ᱥᱴᱮᱥᱚᱱ ᱛᱟᱵᱚᱱ, ᱧᱮᱞ ᱫᱟᱲᱮᱭᱟᱜ ᱯᱮ ᱚᱱᱮ ᱯᱚᱴᱤᱭᱟ PH᱾ ᱟᱨ ᱱᱚᱜᱼᱚ ᱱᱚᱝᱠᱟ ᱢᱮᱱᱟᱜ ᱛᱟᱵᱚᱱᱟ ᱦᱟᱸᱜ ᱱᱚᱝᱠᱟ ᱫᱚ, ᱱᱚᱜᱼᱚ ᱱᱚᱜᱼᱚᱭ᱾ ᱟᱨ ᱱᱚᱰᱮ ᱢᱤᱫᱴᱟᱝ ᱛᱟᱵᱚᱱ ᱛᱟᱦᱮᱸ ᱠᱟᱱᱟ, ᱚᱱᱟ ᱠᱷᱩᱱᱴᱤ ᱱᱤᱛᱚᱜ ᱚᱪᱚᱜ ᱟᱠᱟᱫ ᱠᱚ, ᱢᱟᱲᱟᱝ ᱫᱷᱟᱣ ᱧᱮᱞ ᱞᱮᱫ ᱛᱟᱦᱮᱸ ᱱᱚᱰᱮ ᱛᱟᱦᱮᱸ ᱠᱟᱱᱟ, ᱚᱱᱟ ᱯᱚᱴᱤᱭᱟ ᱚᱱᱟ ᱵᱤᱫ ᱞᱮᱫ ᱛᱟᱦᱮᱱ ᱠᱚ, ᱦᱮᱸ᱾ ᱱᱚᱜᱼᱚ ᱱᱚᱝᱠᱟ ᱢᱮᱱᱟᱜ ᱛᱟᱵᱚᱱᱟ ᱦᱟᱸᱜ ᱱᱚᱜᱼᱚᱭ᱾ ᱦᱮᱸ, ᱛᱟᱵᱚᱱ ᱱᱚᱜᱼᱚᱭ ᱧᱮᱞ ᱫᱟᱲᱮᱭᱟᱜ ᱯᱮ, ᱦᱮᱸ, ᱱᱚᱜᱼᱚ ᱱᱚᱣᱟ, ᱟᱨ ᱱᱚᱣᱟ ᱠᱚ ᱞᱟᱹᱭ ᱛᱟᱵᱚᱱᱟ ᱦᱟᱸᱜ ᱯᱚᱴᱤᱭᱟ ᱨᱮᱞᱣᱮ ᱥᱴᱮᱥᱚᱱ ᱫᱚ᱾ ᱟᱨ ᱱᱤᱛᱚᱜ ᱱᱚᱰᱮ ᱢᱮᱱᱟᱜᱼᱟ ᱴᱨᱮᱱ ᱦᱟᱸᱜ 5ᱴᱟ ᱨᱮ ᱛᱟᱵᱚᱱ᱾ ᱟᱨ 5ᱴᱟ ᱛᱮᱞᱮ ᱪᱟᱞᱟᱜ ᱥᱤᱫᱷᱟᱹ ᱦᱟᱸᱜ ᱦᱟᱸᱰᱮ ᱩᱛᱟᱹᱨ ᱦᱟᱸᱜ, ᱚᱠᱟ ᱴᱟᱝᱜᱽᱨᱤᱭᱟᱯᱟᱲ᱾ ᱟᱨ ᱱᱚᱝᱠᱟ ᱦᱟᱸᱜ ᱡᱟᱹᱥᱛᱤ ᱫᱚ ᱟᱹᱰᱤ ᱫᱚ ᱵᱟᱭ ᱱᱟᱯᱟᱭᱟ, ᱪᱮᱫᱟᱜ ᱥᱮ ᱱᱚᱣᱟ ᱪᱷᱩᱴᱤᱭᱟᱹ ᱢᱩᱴᱤᱭᱟᱹ ᱫᱷᱟᱨᱟ ᱨᱮᱞᱣᱮ ᱥᱴᱮᱥᱚᱱ ᱠᱟᱱᱟ ᱥᱮ, ᱟᱫᱚ ᱩᱱᱟᱹᱜ ᱫᱚ ᱦᱟᱸᱜ ᱵᱟᱭ ᱥᱢᱟᱨᱴᱟ ᱛᱟᱵᱚᱱ, ᱢᱟᱱᱮ ᱦᱟᱸᱰᱮ ᱵᱷᱩᱵᱽᱱᱮᱥᱚᱨ ᱞᱮᱠᱟ ᱫᱚ᱾ ᱟᱨ ᱱᱤᱛᱚᱜ ᱫᱚ ᱦᱟᱸᱜ ᱡᱚᱛᱚ ᱱᱩᱠᱩ ᱜᱟᱛᱮ ᱠᱚᱲᱟ ᱱᱩᱠᱤᱱ ᱦᱟᱸᱜ ᱱᱚᱰᱮ ᱢᱮᱱᱟᱜ ᱠᱤᱱᱟ ᱤᱧ ᱥᱩᱨ ᱨᱮᱜᱮ᱾ ᱟᱨ ᱱᱚᱣᱟ ᱫᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱛᱚ ᱪᱮᱫ ᱞᱮᱠᱟ ᱯᱮ ᱵᱩᱡᱷᱟᱹᱣᱮᱫᱼᱟ ᱦᱟᱸᱜ ᱱᱤᱭᱟᱹ ᱛᱮ ᱵᱟᱲᱟᱭ ᱦᱚᱪᱚᱧ ᱯᱮ᱾ ᱟᱫᱚ ᱡᱟᱹᱥᱛᱤ ᱵᱟᱝ ᱠᱟᱛᱮ ᱛᱚ ᱵᱷᱤᱰᱤᱭᱳ ᱦᱟᱸᱜ ᱢᱟᱲᱟᱝ ᱥᱮᱫ ᱤᱫᱤ ᱞᱮᱜᱮ᱾ ᱟᱨ ᱫᱮᱞᱟ ᱵᱚᱱ᱾ ᱚᱱᱟ ᱯᱚᱴᱤᱭᱟ ᱨᱮᱞᱣᱮ ᱥᱴᱮᱥᱚᱱ ᱫᱚ ᱱᱚᱝᱠᱟ ᱧᱮᱞᱮᱫ ᱯᱮ, ᱦᱮᱸ᱾ ᱟᱫᱚ ᱨᱮᱫᱚ ᱤᱧ ᱨᱮᱱ ᱜᱟᱛᱮ ᱢᱮᱱᱟᱜ ᱠᱚ ᱛᱟᱵᱚᱱᱟ ᱦᱟᱸᱜ, ᱫᱩᱲᱩᱵ ᱠᱟᱱᱟ ᱠᱚ᱾ ᱟᱨ ᱱᱤᱛᱚᱜ ᱦᱟᱸᱜ ᱞᱮ ᱦᱮᱡ ᱥᱮᱴᱮᱨ ᱠᱟᱱᱟ ᱦᱟᱸᱜ᱾ ᱟᱨ ᱱᱤᱛᱚᱜ ᱦᱟᱸᱜ ᱴᱨᱮᱱ ᱛᱟᱵᱚᱱ ᱢᱮᱱᱟᱜᱼᱟ ᱛᱤᱱᱟᱹᱜ, ᱞᱟᱜᱽ ᱵᱷᱟᱜᱽ 5ᱴᱟ, 5:30ᱴᱟ ᱜᱚᱫᱚᱜ ᱛᱟᱵᱚᱱᱟ ᱦᱟᱸᱜ᱾ ᱟᱨ ᱱᱚᱰᱮ ᱫᱚ ᱧᱮᱞ ᱯᱮ ᱛᱟᱵᱚᱱ, ᱱᱚᱝᱠᱟ ᱧᱮᱞᱚᱜ ᱠᱟᱱᱟ ᱦᱟᱸᱜ ᱚᱱᱟ ᱨᱮᱞᱣᱮ ᱥᱴᱮᱥᱚᱱ ᱫᱚ, ᱢᱟᱱᱮ ᱨᱮᱸᱜᱮᱡ ᱨᱮᱸᱜᱮᱡ ᱫᱷᱟᱨᱟ ᱜᱮ ᱛᱟᱵᱚᱱᱟ᱾ ᱚᱱᱟ ᱫᱚ ᱢᱟᱱᱮ ᱦᱩᱰᱤᱧ ᱪᱷᱩᱴᱤ ᱢᱩᱴᱤ ᱤᱭᱟᱹ ᱠᱟᱱᱟ ᱥᱮ, ᱟᱫᱚ ᱚᱱᱟ ᱪᱮᱫ ᱦᱟᱸᱜ ᱩᱱᱟᱹᱜ ᱫᱚ ᱚᱱᱟ ᱫᱚ ᱵᱟᱭ ᱥᱢᱟᱨᱴ ᱠᱟᱱᱟ, ᱢᱟᱱᱮ ᱚᱱᱟ ᱡᱟᱦᱟᱸ ᱞᱮᱠᱟ ᱵᱷᱩᱵᱽᱱᱮᱥᱚᱨ, ᱚᱠᱟ ᱠᱚᱴᱚᱠ ᱞᱮᱠᱟ ᱫᱚ ᱦᱟᱸᱜ᱾ ᱛᱚᱵᱮ ᱮᱭᱥᱮ ᱛᱮᱥᱮ ᱜᱮ ᱚᱱᱟ ᱫᱚ ᱦᱩᱰᱤᱧ ᱪᱷᱩᱴᱤ ᱢᱩᱴᱤ ᱜᱮ, ᱱᱚᱣᱟ ᱜᱟᱹᱰᱤ, ᱢᱟᱱᱮ ᱴᱨᱮᱱ, ᱱᱚᱣᱟ ᱫᱚ ᱢᱟᱱᱮ ᱜᱟᱶᱞᱤ ᱞᱮᱠᱟ ᱠᱟᱱᱟ ᱱᱚᱣᱟ ᱫᱚ, ᱢᱟᱱᱮ ᱱᱚᱨᱢᱟᱞ ᱜᱮᱭᱟ᱾ ᱛᱟᱦᱚᱞᱮ ᱱᱤᱛᱚᱜ ᱦᱟᱸᱜ ᱫᱮᱡᱚᱜ ᱛᱟᱵᱚᱱ ᱥᱤᱫᱷᱟᱹ ᱞᱮ ᱥᱮᱴᱮᱨᱚᱜᱼᱟ ᱦᱟᱸᱜ ᱴᱟᱝᱜᱽᱨᱤᱭᱟᱯᱟᱲ ᱛᱮ᱾ ᱟᱨ ᱡᱟᱹᱥᱛᱤ ᱵᱟᱝ ᱰᱮᱨᱤ ᱠᱟᱛᱮ ᱦᱟᱸᱜ ᱱᱤᱛᱚᱜ ᱫᱚ ᱥᱤᱫᱷᱟᱹᱧ ᱫᱮᱠᱷᱟᱣ ᱯᱮ ᱛᱟᱵᱚᱱᱟ ᱦᱟᱸᱜ ᱴᱟᱝᱜᱽᱨᱤᱭᱟᱯᱟᱲ ᱨᱮᱭᱟᱜ ᱵᱷᱤᱰᱤᱭᱳ ᱩᱛᱟᱹᱨ, ᱦᱮᱸ ᱞᱟ? ᱟᱫᱚ ᱫᱚ ᱤᱱᱟᱹᱜ ᱜᱮ ᱦᱟᱸᱜ ᱛᱟᱵᱚᱱ ᱤᱧ ᱫᱮᱠᱷᱟᱣᱟ ᱱᱚᱰᱮᱱᱟᱜ ᱫᱚ ᱦᱟᱸᱜ᱾ ᱱᱤᱛᱚᱜ ᱫᱚ ᱦᱟᱸᱜ ᱴᱨᱮᱱ ᱦᱤᱡᱩᱜᱼᱟ, ᱫᱮᱡᱚᱜ ᱞᱮ ᱩᱴᱷᱟᱹᱜ ᱞᱮ᱾ ᱦᱮᱸ, ᱪᱮᱫ ᱦᱚᱸ ᱵᱟᱝ, ᱡᱟᱹᱥᱛᱤ ᱵᱟᱝ᱾ ᱡᱟᱦᱟᱸ ᱟᱯᱮᱭᱟᱜ ᱩᱱᱟᱹᱜ ᱜᱚᱨᱚᱡᱽ ᱫᱩᱞᱟᱹᱲ ᱥᱟᱯᱳᱨᱴ ᱤᱧ ᱧᱟᱢᱮᱫᱼᱟ, ᱡᱮ ᱵᱟᱝ ᱱᱤᱛᱚᱜ ᱤᱧ ᱪᱟᱞᱟᱣ ᱛᱮ ᱵᱟᱫᱽᱫᱷᱚ ᱠᱟᱹᱱᱟᱹᱧ ᱛᱟᱵᱚᱱᱟ, ᱟᱨ ᱟᱯᱮ ᱠᱚ ᱱᱚᱣᱟ ᱵᱷᱤᱰᱤᱭᱳ ᱟᱹᱜᱩᱭ ᱯᱮ ᱠᱟᱱᱟ, ᱦᱮᱸ ᱞᱟ? ᱡᱟᱹᱥᱛᱤ ᱵᱟᱝ ᱰᱮᱨᱤ ᱛᱮ ᱪᱟᱞᱟᱣ ᱛᱮ ᱢᱟᱲᱟᱝ ᱥᱮᱫ ᱵᱚ ᱪᱟᱞᱟᱜᱼᱟ, ᱡᱟᱹᱥᱛᱤ ᱵᱟᱝ, ᱫᱮᱞᱟ ᱵᱚᱱ᱾ ᱟᱨ ᱱᱤᱛᱚᱜ ᱦᱟᱸᱜ ᱚᱱᱟ ᱯᱷᱟᱭᱱᱟᱞ ᱡᱟᱭᱜᱟ ᱞᱮ ᱥᱮᱴᱮᱨ ᱠᱟᱱᱟ ᱛᱟᱵᱚᱱ ᱦᱟᱸᱜ, ᱢᱮᱱᱫᱚ ᱴᱟᱝᱜᱽᱨᱤ ᱯᱟᱲ ᱨᱮ᱾ ᱟᱨ ᱱᱩᱠᱩ ᱡᱚᱛᱚ ᱮᱠᱷᱮᱱ ᱟᱹᱞᱤᱧ ᱨᱮᱱ ᱜᱟᱛᱮ ᱠᱚ ᱦᱮᱡ ᱞᱮᱱᱟ᱾ ᱟᱨ ᱱᱤᱛᱚᱜ ᱦᱟᱸᱜ ᱞᱮ ᱪᱟᱞᱟᱜᱼᱟ ᱥᱤᱫᱷᱟᱹ ᱦᱟᱸᱰᱮ ᱩᱛᱟᱹᱨ ᱦᱟᱸᱜ, ᱡᱟᱦᱟᱸ ᱨᱮ ᱤᱭᱟᱹ, ᱡᱟᱦᱟᱸ ᱨᱮ ᱨᱚᱴᱮ ᱵᱟᱯᱞᱟ ᱦᱩᱭᱩᱜ ᱠᱟᱱᱟ᱾ ᱟᱨ ᱱᱤᱛᱚᱜ ᱦᱟᱸᱜ ᱡᱚᱛᱚ ᱞᱮ ᱦᱮᱡ ᱠᱟᱱᱟ, ᱞᱟᱜᱽ ᱵᱷᱟᱜᱽ ᱛᱤᱱᱟᱹᱜ ᱞᱟᱠᱷ, ᱢᱟᱱᱮ ᱢᱮᱠᱥᱤᱢᱟᱢ ᱞᱮ 10-20 ᱡᱚᱱ ᱜᱟᱱ ᱦᱩᱭᱩᱜᱼᱟ᱾ ᱟᱨ ᱫᱮᱞᱟ ᱵᱚᱱ ᱱᱤᱛᱚᱜ ᱦᱟᱸᱰᱮ ᱧᱟᱯᱟᱢ ᱦᱩᱭᱩᱜᱼᱟ ᱦᱟᱸᱜ᱾ ᱛᱮᱦᱮᱧ ᱜᱟᱯᱟ ᱵᱟᱨᱥᱤᱧ ᱯᱮ ᱫᱤᱱ ᱦᱟᱸᱜ ᱱᱚᱰᱮ ᱛᱟᱦᱮᱸ ᱦᱩᱭᱩᱜ ᱠᱟᱱᱟ, ᱦᱮᱸ ᱞᱟ? ᱫᱮᱞᱟ ᱵᱚᱱ᱾ ᱦᱤᱡᱩᱜ ᱯᱮ, ᱯᱮ᱾ ᱳᱠᱮ ᱛᱚ? ᱳᱠᱮ, ᱫᱮᱞᱟ ᱨᱮᱰᱤ ᱵᱚᱱ᱾ ᱢᱟᱱᱮ ᱞᱟᱹᱭ ᱛᱮᱢᱟ ᱵᱟᱭ ᱜᱟᱱᱚᱜ ᱛᱟᱵᱚᱱ ᱦᱟᱸᱜ, ᱩᱱᱟᱹᱜ ᱵᱷᱤᱲ ᱜᱮ ᱵᱩᱡᱷᱟᱹᱜ ᱠᱟᱱᱟ᱾ ᱢᱟ ᱛᱮᱦᱮᱧ ᱫᱚ ᱚᱱᱟ ᱫᱚᱥᱟᱨ ᱫᱤᱱ ᱠᱟᱱᱟ ᱦᱟᱸᱜ᱾ ᱫᱚᱥᱟᱨ ᱫᱤᱱ ᱢᱟᱱᱮ ᱦᱚᱞᱟ ᱛᱟᱦᱮᱸ ᱠᱟᱱᱟ 7 ᱛᱟᱹᱨᱤᱠᱷ ᱛᱟᱵᱚᱱ, ᱛᱮᱦᱮᱧ ᱫᱚ 8 ᱛᱟᱹᱨᱤᱠᱷ ᱦᱟᱸᱜ᱾ ᱟᱨ ᱛᱮᱦᱮᱧ ᱫᱚ ᱤᱧ ᱫᱚ 8 ᱛᱟᱹᱨᱤᱠᱷ ᱞᱮ ᱦᱮᱡ ᱟᱠᱟᱱᱟ ᱦᱟᱸᱜ᱾ ᱞᱟᱜᱽ ᱵᱷᱟᱜᱽ 15-20 ᱡᱚᱱ ᱜᱟᱱ᱾ ᱛᱟᱨᱯᱚᱨᱮ ᱛᱮᱦᱮᱧ ᱯᱚᱨᱮ ᱦᱟᱸᱜ ᱜᱟᱯᱟ ᱦᱚᱸ ᱛᱟᱦᱮᱸ ᱦᱩᱭᱩᱜᱼᱟ ᱦᱟᱸᱜ, ᱜᱟᱯᱟ ᱛᱟᱦᱮᱸ, ᱦᱳᱭ, ᱜᱟᱯᱟ ᱦᱟᱸᱜ ᱧᱮᱞ ᱦᱩᱭᱩᱜᱼᱟ᱾ ᱜᱟᱯᱟ ᱯᱚᱨᱮ ᱦᱟᱸᱜ ᱢᱤᱫᱴᱟᱝ ᱞᱟᱹᱭᱮᱫ ᱠᱚ ᱡᱮ ᱱᱚᱣᱟ ᱢᱤᱫᱴᱟᱝ ᱟᱹᱛᱩ ᱥᱩᱨ ᱨᱮ ᱦᱟᱸᱜ, ᱡᱮᱢᱚᱱ ᱥᱟᱯᱚᱜᱚᱲ ᱢᱤᱫᱴᱟᱝ ᱟᱹᱛᱩ ᱢᱮᱱᱟᱜᱼᱟ ᱦᱟᱸᱜ ᱛᱟᱵᱚᱱ, ᱚᱸᱰᱮ ᱦᱟᱸᱜ ᱢᱤᱫᱴᱟᱝ ᱵᱚᱞ ᱮᱱᱮᱡ ᱯᱷᱟᱭᱱᱮᱞ ᱢᱮᱱᱟᱜᱼᱟ᱾ ᱟᱨ ᱚᱱᱟ ᱯᱚᱨᱮ ᱫᱚ ᱚᱸᱰᱮ ᱜᱮᱞᱮ ᱪᱟᱞᱟᱜᱼᱟ ᱦᱟᱸᱜ, ᱡᱟᱦᱟᱸ ᱛᱮᱥᱟᱨ ᱫᱤᱱ ᱦᱟᱸᱜ, ᱛᱮᱥᱟᱨ ᱫᱤᱱ ᱢᱟᱱᱮ ᱜᱟᱯᱟ ᱦᱟᱸᱜ, ᱜᱟᱯᱟ ᱵᱟᱝᱟ, ᱚᱱᱟ ᱵᱟᱥᱠᱮ ᱫᱤᱱ ᱫᱚ ᱦᱟᱸᱜ ᱞᱮ ᱪᱟᱞᱟᱜᱼᱟ ᱦᱟᱸᱰᱮ ᱦᱟᱸᱜ ᱥᱟᱯᱚᱜᱚᱲ᱾ ᱟᱨ ᱡᱩᱫᱤ ᱱᱤᱝᱠᱟᱹ ᱜᱮ ᱦᱟᱸᱜ ᱟᱞᱮ ᱞᱮ, ᱤᱧ ᱵᱷᱟᱹᱵᱤᱭᱮᱫ ᱛᱟᱵᱚᱱᱟ ᱱᱚᱣᱟ ᱵᱷᱤᱰᱤᱭᱳ ᱥᱟᱞᱟᱜ ᱯᱮ ᱡᱚᱲᱟᱣ ᱛᱟᱦᱮᱱ ᱯᱮ᱾ ᱟᱨ ᱡᱩᱫᱤ ᱵᱮᱥ ᱯᱮ ᱵᱩᱡᱷᱟᱹᱣᱟ ᱛᱟᱵᱚᱱ, ᱤᱧ ᱱᱤᱦᱟᱹᱛ ᱞᱟᱹᱭᱟᱹᱧ ᱯᱮ, ᱵᱟᱲᱟᱭ ᱦᱚᱪᱚᱧ ᱯᱮ᱾ ᱟᱨ ᱱᱤᱛᱚᱜ ᱧᱟᱯᱟᱢ ᱟᱵᱚᱱ ᱱᱤᱦᱟᱹᱛ ᱜᱮ ᱟᱵᱚ ᱦᱟᱸᱜ ᱱᱤᱛᱚᱜ ᱨᱚᱴᱮ ᱵᱟᱯᱞᱟ ᱨᱮ ᱡᱟᱦᱟᱸ ᱨᱮ, ᱚᱸᱰᱮ ᱯᱚᱨᱮ ᱧᱟᱯᱟᱢ ᱟᱵᱚ ᱥᱤᱫᱷᱟᱹ ᱦᱟᱸᱜ ᱟᱞᱮ ᱟᱹᱛᱩ ᱨᱮ ᱡᱟᱦᱟᱸ ᱨᱮ ᱦᱟᱸᱜ ᱤᱧ ᱛᱟᱦᱮᱱ ᱛᱟᱦᱮᱱᱤᱧ, ᱢᱮᱱ ᱫᱚ ᱦᱟᱸᱜ ᱤᱭᱟᱹ ᱠᱷᱩᱲᱤ ᱯᱟᱹᱴᱤᱭᱟᱹ᱾ ᱟᱨ ᱱᱤᱛᱚᱜ ᱫᱚ ᱚᱸᱰᱮ ᱜᱟᱯᱟ ᱥᱮᱛᱟᱜ ᱜᱮ ᱚᱸᱰᱮ ᱫᱮᱠᱷᱟᱜ ᱟᱵᱚ ᱦᱟᱸᱜ, ᱚᱱᱟ ᱯᱚᱨᱮ ᱤᱧ ᱤᱫᱤ ᱯᱮ ᱛᱟᱵᱚᱱᱟ ᱥᱤᱫᱷᱟᱹ ᱨᱮᱢᱟ ᱰᱮᱢ᱾ ᱫᱮᱞᱟ ᱡᱟᱹᱥᱛᱤ ᱰᱮᱨᱤ ᱵᱟᱝ ᱠᱟᱛᱮ ᱱᱤᱛᱚᱜ ᱥᱤᱫᱷᱟᱹ ᱵᱚᱱ ᱞᱟᱦᱟ ᱞᱮᱱ ᱜᱮ᱾ ᱡᱚᱦᱟᱨ, ᱡᱚᱦᱟᱨ᱾ ᱡᱚᱦᱟᱨ ᱜᱮ᱾ ᱟᱪᱪᱷᱟ, ᱟᱹᱞᱤᱧ ᱫᱚᱞᱤᱧ ᱦᱮᱡ ᱟᱠᱟᱱᱟ ᱦᱟᱸᱜ ᱢᱚᱭᱩᱨᱵᱷᱚᱸᱡᱽ ᱠᱷᱚᱱᱟᱜ, ᱡᱟᱦᱟᱸ ᱫᱚ ᱵᱟᱢᱱᱩᱱᱜᱷᱟᱹᱴᱤ ᱠᱷᱚᱱᱟᱜ ᱞᱤᱧ ᱦᱮᱡ ᱟᱠᱟᱱᱟ ᱦᱟᱸᱜ᱾ ᱟᱪᱪᱷᱟ, ᱟᱪᱪᱷᱟ᱾ ᱟᱫᱚ ᱱᱚᱣᱟ ᱞᱤᱧ ᱵᱟᱲᱟᱭ ᱥᱟᱱᱟᱭᱮᱫ ᱞᱤᱧᱟ ᱡᱮ ᱟᱹᱞᱤᱧ ᱯᱨᱚᱛᱮᱠ ᱵᱚᱨᱥᱚ ᱱᱚᱰᱮ ᱞᱤᱧ ᱟᱸᱡᱚᱢ ᱟᱠᱟᱫ ᱜᱮᱭᱟ, ᱦᱳᱭ, ᱡᱮ ᱱᱚᱣᱟ ᱴᱟᱝᱜᱽᱨᱮᱯᱟᱲ ᱨᱮ ᱢᱤᱫᱴᱟᱝ ᱨᱚᱴᱮ ᱵᱟᱯᱞᱟ ᱢᱮᱱᱟᱜᱼᱟ, ᱦᱳᱭ, ᱟᱨ ᱟᱵᱚ ᱳᱰᱤᱥᱟ ᱨᱮᱫᱚ ᱟᱹᱰᱤ ᱯᱷᱮᱢᱟᱥ ᱜᱮᱭᱟ ᱱᱚᱣᱟ ᱫᱚ, ᱦᱮᱸ᱾ ᱦᱳᱭ, ᱦᱳᱭ᱾ ᱟᱫᱚ ᱟᱹᱞᱤᱧ ᱫᱚ ᱚᱱᱟ ᱠᱩᱠᱩ ᱛᱮᱞᱤᱧ ᱦᱮᱡ ᱟᱠᱟᱱᱟᱞᱤᱧ, ᱦᱟᱸᱰᱮ ᱠᱷᱚᱱᱟᱜ ᱦᱟᱸᱜ, ᱵᱷᱩᱵᱽᱱᱮᱥᱚᱨ ᱠᱷᱚᱱᱟᱜ ᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱟᱨ ᱦᱟᱸᱰᱮ ᱦᱟᱸᱜ ᱞᱤᱧ ᱯᱟᱲᱦᱟᱣ ᱢᱟᱛᱨᱚ ᱢᱟ ᱦᱚᱛᱮ ᱞᱤᱧ ᱚᱞᱚᱜ ᱠᱟᱱᱟ ᱦᱟᱸᱜ᱾ ᱟᱪᱪᱷᱟ᱾ ᱟᱫᱚ ᱟᱹᱵᱤᱱ ᱞᱤᱧ ᱧᱟᱢ ᱠᱮᱫ ᱵᱤᱱᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ ᱡᱮ ᱟᱹᱵᱤᱱ ᱦᱚᱸ ᱟᱹᱞᱤᱧ ᱯᱟᱨᱢᱤᱥᱚᱱ ᱵᱤᱱ ᱮᱢᱟᱫ ᱞᱤᱧᱟ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱦᱳᱭ, ᱦᱳᱭ᱾ ᱛᱚ ᱟᱹᱵᱤᱱ ᱠᱤᱪᱷᱩ ᱵᱤᱱ ᱞᱟᱹᱭ ᱧᱚᱜᱟ ᱡᱮ ᱱᱚᱣᱟ ᱪᱮᱫ ᱪᱤᱠᱟᱹ ᱵᱚ ᱯᱟᱞᱚᱱᱮᱜᱼᱟ ᱯᱨᱚᱛᱮᱠ ᱵᱚᱨᱥᱚ ᱡᱮ ᱱᱚᱣᱟ ᱥᱚᱢᱚᱭ ᱨᱮᱜᱮ? ᱦᱳᱭ᱾ ᱱᱚᱣᱟ ᱫᱚ ᱦᱩᱭᱩᱜ ᱠᱟᱱᱟ ᱟᱵᱚ ᱱᱚᱣᱟ ᱥᱮᱫᱟᱭ ᱟᱵᱚ ᱟᱹᱜᱤᱞ ᱦᱟᱯᱲᱟᱢ ᱡᱟᱦᱟᱸ ᱠᱚ ᱠᱚᱨᱟᱣ ᱟᱹᱜᱩ ᱟᱠᱟᱫᱼᱟ, ᱚᱱᱟ ᱦᱤᱥᱟᱹᱵ ᱛᱮ ᱱᱟᱦᱟᱜ ᱱᱤᱭᱟᱹ ᱪᱟᱸᱫᱚ ᱫᱚ ᱱᱚᱣᱟ ᱫᱚ ᱢᱟᱱᱮ ᱟᱞᱮ ᱞᱮ ᱯᱟᱞᱚᱱᱮᱜᱼᱟ᱾ ᱢᱟᱱᱮ ᱥᱮᱫᱟᱭ ᱚᱱᱮ ᱠᱚ ᱢᱮᱱᱟ, ᱟᱞᱮ ᱢᱟ ᱵᱟᱞᱮ ᱡᱟᱱᱟᱢ ᱟᱠᱟᱱ ᱛᱟᱦᱮᱱ, ᱩᱱ ᱠᱷᱚᱱ ᱟᱵᱚᱨᱮᱱ ᱵᱟᱵᱟ ᱛᱟᱠᱚ ᱪᱮᱫ ᱠᱚ ᱪᱮᱠᱟ ᱟᱠᱟᱫᱼᱟ, ᱥᱮᱫᱟᱭ ᱫᱚ ᱵᱚᱦᱩᱛ ᱟᱠᱟᱞ ᱞᱮᱜᱼᱟᱭ, ᱵᱩᱡᱷᱟᱹᱣ, ᱵᱟᱨ ᱯᱮ ᱥᱮᱨᱢᱟ ᱚᱱᱠᱟ ᱟᱠᱟᱞ ᱠᱮᱜᱼᱟᱭ, ᱫᱟᱜ ᱜᱮ ᱵᱟᱹᱱᱩᱜ, ᱪᱮᱫ ᱜᱮ ᱵᱟᱹᱱᱩᱜ, ᱪᱟᱥᱵᱟᱥ ᱪᱮᱫ ᱦᱚᱸ ᱵᱟᱭ ᱦᱩᱭ ᱫᱟᱲᱮᱭᱟᱜ ᱠᱟᱱ ᱛᱟᱦᱮᱸᱫ᱾ ᱚᱱᱟ ᱦᱤᱥᱟᱹᱵ ᱛᱮ ᱵᱩᱨᱩ ᱠᱚ ᱪᱟᱞᱟᱣ ᱮᱱᱟ, ᱫᱷᱚᱸᱜᱮᱲ ᱠᱮᱜᱼᱟ ᱠᱚ, ᱢᱟᱱᱮ ᱪᱟᱹᱨᱤᱭᱟᱰᱮ ᱠᱚ ᱫᱷᱚᱸᱜᱮᱲ ᱠᱮᱜᱼᱟ ᱵᱤᱨ ᱵᱩᱨᱩ, ᱮᱱᱦᱚᱸ ᱵᱟᱭ ᱫᱟᱜᱮᱜᱼᱟ᱾ ᱛᱟᱨᱯᱚᱨᱮ ᱨᱩᱢ ᱰᱟᱠᱟᱣ ᱠᱮᱫ ᱠᱚᱣᱟ ᱠᱚ, ᱨᱩᱢ ᱰᱟᱠᱟᱣ ᱠᱮᱫ ᱠᱚᱣᱟ ᱠᱚ ᱡᱮᱛᱮ ᱵᱮᱲᱮ ᱵᱚᱸᱜᱟ ᱵᱩᱨᱩ ᱠᱚ ᱢᱮᱱ ᱠᱮᱜᱼᱟ, "ᱟᱯᱮ ᱢᱤᱫᱴᱟᱜ ᱠᱟᱹᱢᱤ ᱯᱮ, ᱱᱚᱝᱠᱟ ᱱᱚᱝᱠᱟ ᱨᱚᱴᱮ ᱵᱟᱯᱞᱟ ᱠᱚᱯᱮ ᱛᱟᱵᱚᱱ ᱱᱚᱣᱟ ᱤᱸᱫᱤ ᱯᱩᱨᱱᱤᱢᱟ ᱨᱮ᱾" ᱟᱪᱪᱷᱟ, ᱛᱟᱢ ᱚᱱᱟ ᱠᱷᱟᱹᱛᱤᱨ ᱨᱚᱴᱮ ᱠᱚ ᱵᱟᱯᱞᱟ ᱠᱮᱫ ᱠᱚᱣᱟ ᱡᱮᱛᱮ ᱵᱮᱲᱮ᱾ ᱤᱱᱟᱹ ᱠᱷᱚᱱ ᱛᱟᱭᱚᱢ, ᱡᱟᱦᱳ, ᱵᱟᱯᱞᱟ ᱢᱟ ᱦᱩᱭᱮᱱ ᱜᱮᱭᱟ, ᱫᱟᱜ ᱡᱟᱹᱲᱤ ᱠᱮᱜᱼᱟᱭ ᱱᱟᱯᱟᱭ ᱜᱮ᱾ ᱤᱱᱟᱹ ᱠᱷᱚᱱ ᱥᱚᱛ ᱠᱚ ᱧᱮᱞ ᱟᱹᱜᱩ ᱠᱮᱜᱼᱟ ᱵᱟᱵᱟ ᱛᱟᱠᱚ ᱡᱮᱛᱮ ᱵᱮᱲᱮ᱾ ᱵᱟᱵᱟ ᱛᱟᱠᱚ ᱱᱤᱛᱚᱜ ᱢᱟᱠᱚ ᱫᱟᱱᱟᱝ ᱪᱟᱵᱟᱭᱮᱱᱟ, ᱱᱤᱛᱚᱜ ᱟᱞᱮ ᱦᱚᱯᱚᱱ ᱯᱟᱹᱨᱤ ᱱᱤᱛᱚᱜ ᱱᱚᱣᱟ ᱨᱮ ᱟᱞᱮ ᱞᱮ ᱥᱟᱹᱢᱤᱞ ᱮᱱᱟ, ᱟᱞᱮ ᱞᱮ ᱠᱚᱨᱟᱣ ᱟᱹᱜᱩ ᱠᱮᱜᱼᱟ ᱱᱤᱛᱚᱜ᱾ ᱚᱱᱟ ᱦᱤᱥᱟᱹᱵ ᱛᱮ ᱱᱚᱣᱟ ᱫᱚ ᱚᱱᱮ ᱟᱞᱮ ᱢᱟᱱᱮ ᱚᱱᱮ ᱨᱮᱸᱜᱮᱡ ᱠᱷᱚᱱ ᱤᱭᱟᱹ ᱟᱹᱜᱩ ᱠᱮᱫ ᱞᱮᱭᱟ ᱡᱮᱛᱮ ᱵᱮᱲᱮ, ᱮᱱᱠᱷᱟᱱ ᱱᱤᱛᱚᱜ ᱚᱱᱟ ᱜᱮ ᱱᱟᱦᱟᱜ ᱪᱟᱹᱞᱩ ᱟᱹᱜᱩ ᱟᱠᱟᱱᱟ᱾ ᱱᱤᱛᱚᱜ ᱚᱱᱮ ᱚᱱᱟ ᱦᱤᱥᱟᱹᱵ ᱛᱮ ᱱᱚᱜᱼᱚᱭ ᱢᱟᱱᱮ ᱮᱱᱮᱡ ᱥᱮᱨᱮᱧ ᱦᱚᱸ ᱦᱩᱭᱩᱜ ᱠᱟᱱ ᱜᱮᱭᱟ, ᱨᱟᱹᱥᱠᱟᱹ ᱜᱮ᱾ ᱚᱱᱟ ᱦᱤᱥᱟᱹᱵ ᱛᱮ ᱱᱩᱠᱤᱱ ᱵᱟᱹᱦᱩ ᱡᱟᱶᱟᱭ ᱨᱚᱴᱮ ᱦᱟᱸᱰᱮ ᱠᱷᱚᱱ ᱞᱮ ᱟᱹᱜᱩᱭᱮᱫ ᱠᱟᱱᱟ, ᱦᱟᱸᱰᱮ ᱜᱟᱹᱰᱭᱟᱹ ᱠᱷᱚᱱ ᱩᱱᱤ ᱞᱮ ᱪᱟᱞᱟᱜ ᱠᱟᱱᱟ ᱛᱩᱢᱫᱟᱜ ᱴᱟᱢᱟᱠ ᱟᱛᱮ᱾ ᱚᱸᱰᱮ ᱠᱷᱚᱱ ᱞᱮ, ᱚᱸᱰᱮ ᱜᱮ ᱤᱛᱩᱫ ᱥᱤᱸᱫᱩᱨ ᱦᱩᱭᱩᱜᱼᱟ᱾ ᱚᱸᱰᱮ ᱠᱷᱚᱱ ᱟᱹᱜᱩ ᱠᱟᱛᱮ ᱱᱚᱸᱰᱮ ᱞᱮ ᱫᱚᱦᱚᱭᱮᱫ ᱠᱤᱱᱟ, ᱠᱩᱸᱰᱚ ᱫᱟᱜ ᱞᱮ ᱫᱚᱦᱚ ᱴᱷᱤᱠ ᱠᱟᱜᱼᱟ, ᱥᱟᱹᱨᱩ ᱥᱟᱠᱟᱢ ᱞᱮ ᱫᱚᱦᱚ ᱠᱟᱜᱼᱟ, ᱚᱸᱰᱮ ᱜᱮᱞᱮ ᱤᱭᱟᱹᱭᱮᱫ ᱠᱟᱱᱟ᱾ ᱚᱸᱰᱮ ᱠᱷᱚᱱ ᱟᱹᱜᱩ ᱠᱟᱛᱮ ᱪᱩᱢᱟᱹᱲᱟᱭᱮᱫ ᱠᱤᱱᱟᱞᱮ, ᱤᱭᱟᱹ ᱠᱮᱫ ᱠᱤᱱᱟᱞᱮ᱾ ᱛᱟᱨᱯᱚᱨᱮ ᱱᱚᱜᱼᱚᱭ ᱛᱟᱞᱮ ᱦᱩᱢᱚ ᱢᱤᱫᱴᱟᱜ ᱠᱚᱨᱟᱣ ᱠᱟᱱᱟ, ᱚᱱᱟ ᱟᱵᱚ ᱱᱚᱣᱟ ᱫᱚᱠᱚ ᱢᱮᱱᱟ ᱤᱱᱫᱨᱚ ᱡᱚᱜᱽᱜᱚ, ᱚᱱᱟ ᱦᱤᱥᱟᱹᱵ ᱱᱚᱣᱟ ᱫᱚ ᱠᱚᱨᱟᱣ ᱠᱟᱱᱟ᱾ ᱠᱷᱟᱱ ᱚᱱᱟ ᱥᱮᱫᱟᱭ ᱦᱟᱯᱲᱟᱢ ᱠᱚ ᱡᱮᱛᱮ ᱵᱮᱲᱮ ᱠᱚ ᱠᱚᱨᱟᱣ ᱟᱹᱜᱩ ᱠᱟᱜ ᱠᱷᱟᱱ ᱟᱞᱮ ᱦᱚᱸ ᱚᱱᱟᱛᱮ ᱠᱚᱨᱟᱣ ᱛᱮᱜᱮ ᱵᱟᱫᱽᱫᱷᱚ, ᱱᱚᱣᱟ ᱪᱮᱢ ᱵᱟᱹᱜᱤᱭᱟᱜᱼᱟ ᱢᱟᱥᱮ ᱱᱟᱜ? ᱦᱳᱭ, ᱦᱳᱭ᱾ ᱮᱱᱠᱷᱟᱱ ᱚᱱᱟ ᱫᱚ ᱦᱩᱭᱩᱜ ᱠᱟᱱᱟ ᱮᱠᱪᱩᱭᱮᱞᱤ ᱱᱚᱜᱼᱚ ᱱᱚᱣᱟ ᱠᱷᱟᱹᱛᱤᱨ ᱜᱮ, ᱢᱟᱱᱮ ᱥᱮᱫᱟᱭ ᱟᱠᱟᱞ ᱞᱮᱫ ᱠᱷᱟᱹᱛᱤᱨ ᱛᱮ ᱱᱚᱣᱟ ᱫᱚ ᱠᱚᱨᱟᱣ ᱟᱹᱜᱩ ᱟᱠᱟᱱᱟ, ᱢᱟᱱᱮ ᱡᱳᱜᱽᱜᱚ ᱫᱚ ᱢᱤᱫᱴᱟᱝ ᱱᱚᱣᱟ ᱨᱚᱴᱮ ᱵᱟᱯᱞᱟ ᱫᱚ ᱠᱚᱨᱟᱣ ᱠᱟᱱᱟ᱾ ᱟᱹᱰᱤ ᱟᱹᱰᱤ ᱥᱟᱨᱦᱟᱣ ᱞᱤᱧ ᱪᱟᱞ ᱟᱹᱵᱤᱱᱟ᱾ ᱟᱨ ᱱᱤᱛᱚᱜ ᱱᱩᱠᱤᱱ ᱠᱤᱱ ᱞᱟᱹᱭ ᱠᱮᱫᱟ ᱡᱮ ᱵᱟᱝᱟ ᱱᱚᱣᱟ ᱟᱹᱛᱩ ᱨᱮ ᱵᱟᱝ ᱥᱮᱫᱟᱭ ᱦᱟᱯᱲᱟᱢ ᱠᱚᱣᱟᱜ ᱠᱚ ᱡᱟᱦᱟᱸ ᱠᱚ ᱥᱟᱵ ᱟᱹᱜᱩ ᱟᱠᱟᱫ ᱦᱟᱸᱜ, ᱡᱟᱦᱟᱸ ᱫᱚ ᱦᱟᱸᱜ ᱟᱠᱚᱣᱟᱜ ᱪᱟᱥᱵᱟᱥ ᱵᱟᱨᱮᱛᱮ ᱵᱟᱝ ᱥᱮᱫᱟᱭ ᱛᱟᱦᱮᱱ ᱫᱟᱜ ᱜᱮ ᱛᱟᱦᱮᱱ ᱵᱟᱭ ᱦᱩᱭᱩᱜᱼᱟ, ᱛᱚ ᱚᱱᱟ ᱫᱟᱜ ᱠᱚ ᱥᱟᱨ ᱥᱟᱹᱜᱩᱱ ᱞᱟᱹᱜᱤᱫ ᱠᱷᱟᱹᱛᱤᱨ ᱜᱮ ᱱᱚᱰᱮ ᱫᱚ ᱨᱚᱴᱮ ᱵᱟᱯᱞᱟ ᱠᱚ ᱦᱩᱭᱩᱜ ᱠᱟᱱᱟ ᱢᱮᱱᱛᱮ ᱠᱤᱱ ᱢᱮᱱ ᱦᱚᱪᱚᱭᱮᱫᱼᱟ ᱜᱚᱢᱠᱮ ᱛᱟᱹᱠᱤᱱ ᱫᱚ᱾ ᱟᱨ ᱱᱤᱛᱚᱜ ᱱᱩᱠᱤᱱ ᱦᱟᱸᱜ ᱜᱚᱢᱠᱮ ᱢᱮᱱᱟᱜ ᱠᱤᱱᱟ ᱥᱩᱨ ᱨᱮ, ᱩᱱᱠᱤᱱ ᱪᱮᱫ ᱠᱤᱱ ᱞᱟᱹᱭᱮᱫᱼᱟ, ᱟᱹᱠᱤᱱᱟᱜ ᱢᱚᱪᱟ ᱛᱮ ᱢᱤᱫ ᱵᱟᱨ ᱯᱚᱫ ᱵᱚᱱ ᱟᱸᱡᱚᱢ ᱧᱚᱜᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱢᱟᱥᱮ ᱟᱹᱵᱤᱱ ᱦᱚᱸ ᱢᱤᱫ ᱵᱟᱨ ᱡᱟᱦᱟᱸ ᱠᱤᱱ ᱜᱚᱢᱠᱮ ᱛᱟᱹᱠᱤᱱ ᱠᱤᱱ ᱞᱟᱹᱭ ᱠᱮᱫᱼᱟ, ᱟᱹᱰᱤ ᱱᱟᱯᱟᱭ ᱠᱟᱛᱷᱟ, ᱢᱟᱥᱮ ᱟᱹᱵᱤᱱ ᱦᱚᱸ ᱠᱤᱪᱷᱩ ᱚᱱᱟ ᱵᱟᱨᱮᱛᱮ ᱞᱟᱹᱭ ᱧᱚᱜ ᱵᱤᱱ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱛᱟᱵᱚᱱ ᱵᱚᱭᱦᱟ᱾ ᱟᱞᱮ ᱦᱚᱸ ᱱᱚᱝᱠᱟ ᱢᱟᱱᱮ ᱟᱵᱚ ᱱᱚᱰᱮᱱ ᱠᱚ ᱦᱚᱲ ᱠᱟᱱ ᱜᱮᱭᱟᱞᱮ᱾ ᱱᱚᱰᱮ ᱱᱚᱣᱟ ᱴᱚᱞᱟ ᱨᱮᱱ ᱡᱚᱜᱚ ᱵᱟᱵᱟ ᱢᱮᱱᱛᱮ ᱠᱚ ᱢᱟᱱᱟᱣ ᱟᱠᱟᱫᱤᱧᱟ᱾ ᱢᱟᱱᱮ ᱥᱮᱫᱟᱭ ᱦᱟᱯᱲᱟᱢ ᱠᱚᱣᱟᱜ ᱤᱭᱟᱹ ᱜᱮ ᱱᱟᱦᱟᱜ ᱟᱵᱚ ᱫᱚᱵᱚ ᱯᱟᱸᱡᱟ ᱟᱹᱜᱩ ᱟᱠᱟᱫᱼᱟ᱾ ᱥᱮᱫᱟᱭ ᱦᱟᱯᱲᱟᱢ ᱠᱚ ᱱᱚᱣᱟ ᱠᱚ ᱢᱮᱱ ᱟᱠᱟᱫᱼᱟ, ᱟᱵᱚᱣᱟᱜ ᱛᱤ ᱪᱩᱯᱩᱫ ᱨᱮ ᱡᱟᱦᱟᱸ ᱡᱤᱱᱤᱥ ᱢᱮᱱᱟᱜᱼᱟ, ᱚᱱᱟ ᱛᱤ ᱪᱩᱯᱩᱫᱟᱜ ᱫᱚ ᱟᱞᱚᱯᱮ ᱟᱲᱟᱜᱟ᱾ ᱚᱱᱟ ᱛᱤ ᱪᱩᱯᱩᱫᱟᱜ ᱜᱮ ᱱᱚᱜᱼᱚᱭ ᱦᱚᱸ ᱟᱞᱮ ᱞᱮ ᱵᱟᱧᱪᱟᱣ ᱫᱚᱦᱚ ᱟᱠᱟᱫ ᱜᱮᱭᱟ᱾ ᱟᱫᱚ ᱱᱮᱛᱟᱨ ᱦᱚᱸ ᱢᱮᱱᱟᱜ ᱜᱮᱭᱟ, ᱚᱱᱟ ᱥᱟᱹᱜᱩᱱ ᱡᱤᱱᱤᱥ ᱢᱮᱱᱟᱜ ᱜᱮᱭᱟ᱾ ᱦᱳᱭ᱾ ᱱᱮᱛᱟᱨ ᱱᱮᱥ ᱜᱮ ᱥᱮ ᱱᱚᱜᱼᱚᱭ ᱱᱤᱭᱟᱹ ᱫᱷᱟᱣ ᱜᱮ ᱵᱟᱭ ᱫᱟᱜᱮᱜᱼᱟ, ᱵᱟᱠᱷᱟᱱ ᱱᱤᱛᱚᱜ ᱛᱮᱫᱚ ᱫᱟᱜ ᱛᱮᱜᱮ ᱦᱩᱱᱟᱹᱝ ᱯᱩᱨᱟᱹᱭ ᱤᱭᱟᱹ ᱪᱟᱵᱟ, ᱥᱩᱨᱩ ᱥᱩᱨᱩ ᱪᱟᱵᱟ ᱠᱮᱵᱚᱱᱟ ᱦᱩᱱᱟᱹᱝ᱾ ᱦᱳᱭ᱾ ᱠᱤᱱᱛᱩ ᱱᱤᱭᱟᱹ ᱫᱷᱟᱣ ᱱᱚᱝᱠᱟ ᱟᱠᱟᱱᱟ, ᱦᱚᱞᱟ ᱜᱮ ᱛᱟᱵᱚ ᱟᱵᱚ ᱛᱟᱦᱮᱸ ᱞᱮᱱᱟ ᱡᱮ ᱪᱟᱸᱫᱚ ᱜᱟᱱᱦᱟᱣ᱾ ᱦᱳᱭ, ᱪᱟᱸᱫᱚ ᱜᱟᱱᱦᱟᱣ, ᱦᱳᱭ᱾ ᱦᱚᱞᱟ ᱫᱚ ᱟᱵᱚ ᱥᱟᱹᱜᱩᱱ ᱦᱤᱥᱟᱹᱵ ᱛᱮᱫᱚ ᱟᱹᱰᱤ ᱱᱟᱯᱟᱭᱟᱜ ᱥᱟᱹᱜᱩᱱ ᱨᱮ ᱫᱤᱱ ᱨᱮᱞᱮ ᱵᱚ ᱠᱚᱨᱟᱣ ᱟᱠᱟᱜᱼᱟ, ᱡᱟᱦᱟᱸ ᱠᱤ ᱢᱟᱱᱮ ᱢᱤᱫ ᱫᱤᱱᱟᱜ ᱫᱤᱱ ᱨᱮ ᱯᱮᱭᱟ ᱜᱨᱚᱦᱚ ᱢᱤᱫ ᱴᱷᱮᱱ ᱠᱚ ᱧᱟᱯᱟᱢ ᱟᱠᱟᱱᱟ᱾ ᱦᱳᱭ᱾ ᱦᱳᱭ᱾ ᱚᱱᱟᱜᱮ ᱟᱞᱮ ᱫᱚ ᱥᱟᱹᱜᱩᱱ ᱞᱮ ᱵᱩᱡᱷᱟᱹᱣᱮᱫᱼᱟ, ᱚᱱᱟ ᱠᱷᱟᱹᱛᱤᱨ ᱛᱮ ᱦᱚᱞᱟ ᱫᱚ ᱢᱟᱱᱮ ᱴᱷᱤᱠ ᱴᱟᱭᱤᱢ ᱨᱮ ᱴᱷᱤᱠ ᱛᱟᱠ ᱨᱮ ᱱᱚᱣᱟ ᱡᱤᱱᱤᱥ ᱞᱮ ᱠᱚᱨᱟᱣ ᱟᱠᱟᱜᱼᱟ᱾ ᱚᱱᱟ ᱦᱤᱥᱟᱹᱵ ᱛᱮ ᱟᱨ ᱱᱚᱣᱟ ᱞᱮ ᱢᱮᱱᱮᱫᱼᱟ, ᱢᱟᱱᱮ ᱟᱜᱟᱢᱤ ᱫᱤᱱ ᱠᱚᱨᱮ ᱯᱟᱪᱷᱮ ᱡᱟᱦᱟᱱᱟᱜ ᱠᱚᱞᱮ ᱟᱞᱮ ᱞᱮ ᱵᱷᱩᱞᱮᱫ ᱠᱷᱟᱱ ᱫᱚ ᱱᱟᱦᱟᱜ ᱤᱠᱟᱹ ᱠᱟᱞᱮ ᱯᱮ, ᱚᱱᱟ ᱫᱚ ᱵᱟᱞᱮ ᱢᱮᱱ ᱫᱟᱲᱮᱭᱟᱜ ᱠᱟᱱᱟ᱾ ᱠᱤᱱᱛᱩ ᱟᱵᱚ ᱥᱚᱢᱟᱡᱽ ᱨᱮᱱᱟᱜ ᱟᱹᱨᱤᱪᱟᱹᱞᱤ ᱦᱤᱥᱟᱹᱵ ᱛᱮᱫᱚ ᱟᱵᱚ ᱡᱟᱦᱟᱸ ᱜᱚᱥᱟᱬᱮ ᱟᱨ ᱱᱚᱣᱟ ᱤᱭᱟᱹ ᱠᱚᱨᱮ ᱢᱤᱫ ᱫᱤᱱ ᱜᱟᱱ ᱦᱚᱸ ᱵᱷᱩᱞ ᱞᱮᱠᱟ ᱢᱟ ᱵᱟᱞᱮ ᱟᱹᱭᱠᱟᱹᱣ ᱟᱠᱟᱫ ᱛᱟᱵᱚᱱ᱾ ᱟᱨ ᱤᱱᱟᱹᱜ ᱞᱤᱧ ᱢᱮᱱᱟ ᱡᱮ ᱱᱚᱣᱟ ᱨᱚᱴᱮ ᱵᱟᱯᱞᱟ ᱫᱚ ᱚᱱᱠᱟᱱ ᱡᱤᱱᱤᱥ ᱠᱟᱱᱟ, ᱢᱟᱱᱮ ᱩᱱ ᱥᱮᱫᱟᱭ ᱛᱟᱵᱚᱱ ᱟᱵᱚ ᱟᱹᱜᱤᱞ ᱦᱟᱯᱲᱟᱢ ᱠᱚ ᱵᱩᱨᱩ ᱵᱩᱨᱩ ᱫᱟᱬᱟ ᱠᱟᱛᱮᱱ, 12 ᱵᱩᱨᱩ ᱫᱟᱬᱟ ᱠᱟᱛᱮᱱ, ᱢᱟᱱᱮ ᱢᱤᱫ ᱫᱤᱱ ᱜᱟᱱ ᱦᱚᱸ ᱫᱟᱜ ᱜᱮ ᱵᱟᱠᱚ ᱧᱟᱢ ᱞᱟᱜᱼᱟ᱾ ᱫᱟᱜ ᱵᱟᱠᱚ ᱧᱟᱢ ᱞᱟᱜ ᱛᱮ ᱢᱩᱪᱟᱹᱫ ᱨᱮ ᱢᱟᱱᱮ ᱢᱤᱫᱴᱤᱡ ᱛᱟᱵᱚᱱ ᱦᱟᱯᱲᱟᱢ ᱞᱮᱠᱟᱱ ᱦᱚᱲ ᱜᱮ ᱟᱡᱟᱜ ᱟᱹᱨᱤᱪᱟᱹᱞᱤ ᱜᱮ ᱱᱟᱦᱟᱜ ᱱᱚᱣᱟ ᱫᱚᱵᱚ ᱵᱮᱵᱚᱦᱟᱨᱮᱜᱼᱟ᱾ ᱢᱟᱱᱮ ᱩᱱᱤ ᱦᱮᱡ ᱠᱟᱛᱮ ᱱᱚᱰᱮ ᱢᱮᱱ ᱠᱮᱜᱼᱟᱭ ᱡᱮ ᱵᱟᱝᱟ, ᱟᱵᱚ ᱫᱚ ᱱᱚᱣᱟ ᱵᱚ ᱠᱟᱹᱢᱤᱭᱟ ᱢᱮᱱᱛᱮ᱾ ᱛᱟᱯᱚᱨᱮ ᱚᱱᱟ ᱠᱟᱹᱢᱤ ᱠᱚᱨᱟᱣ ᱠᱟᱛᱮ ᱱᱚᱜᱼᱚᱭ ᱫᱟᱜ ᱠᱮᱜᱼᱟᱭ, ᱟᱵᱚ ᱟᱨᱡᱟᱣ ᱠᱮᱜᱼᱟ ᱵᱚ, ᱟᱨᱡᱟᱣ ᱠᱟᱛᱮ ᱡᱚᱢ ᱟᱹᱥᱩᱞ ᱠᱟᱛᱮ ᱜᱮ ᱱᱟᱦᱟᱜ ᱱᱚᱣᱟ ᱫᱚᱵᱚ ᱟᱵᱚ ᱫᱚᱵᱚ ᱠᱚᱨᱟᱣᱮᱜᱼᱟ᱾ ᱦᱳᱭ᱾ ᱚᱱᱟ ᱜᱮ ᱱᱟᱦᱟᱜ ᱟᱹᱞᱤᱧ ᱫᱚᱞᱤᱧ ᱢᱮᱱᱮᱜᱼᱟ, ᱤᱱᱟᱹ ᱡᱤᱱᱤᱥ᱾ ᱟᱹᱰᱤ ᱟᱹᱰᱤ ᱥᱟᱨᱦᱟᱣ ᱜᱤᱧ ᱪᱟᱞ ᱟᱹᱠᱤᱱᱟ ᱱᱩᱠᱤᱱ ᱦᱚᱸ, ᱡᱮ ᱱᱩᱠᱤᱱ ᱦᱚᱸᱠᱤᱱ ᱞᱟᱹᱭ ᱜᱮᱭᱟ ᱦᱟᱸᱜ, ᱢᱟᱱᱮ ᱵᱟᱱᱟᱨ ᱜᱚᱢᱠᱮ ᱜᱮ ᱦᱟᱸᱜ ᱥᱚᱢᱟᱱ ᱠᱤᱱ ᱞᱟᱹᱭ ᱜᱮᱭᱟ ᱡᱮ ᱱᱚᱣᱟ ᱨᱮᱭᱟᱜ ᱢᱤᱫᱴᱟᱝ ᱨᱤᱡᱤᱱ ᱫᱚ ᱦᱩᱭᱩᱜ ᱠᱟᱱᱟ ᱢᱟ ᱡᱮ ᱥᱟᱨ ᱥᱟᱶᱟᱭ, ᱢᱟᱱᱮ ᱥᱟᱶᱟᱭ ᱦᱟᱸᱜ᱾ ᱟᱨ ᱱᱚᱣᱟ ᱨᱮᱭᱟᱜ ᱢᱤᱫᱴᱟᱝ ᱫᱚ ᱦᱩᱭᱩᱜ ᱠᱟᱱᱟ ᱥᱟᱶᱟᱭ, ᱡᱮ ᱥᱮᱫᱟᱭ ᱦᱟᱯᱲᱟᱢ ᱠᱚᱠᱚ ᱥᱟᱵ ᱟᱹᱜᱩ ᱟᱠᱟᱫ ᱱᱚᱣᱟ ᱡᱤᱱᱤᱥ ᱫᱚ᱾ ᱟᱨ ᱚᱱᱟ ᱠᱷᱟᱹᱛᱤᱨ ᱜᱮ ᱞᱟᱹᱭ ᱞᱮᱫᱟ ᱠᱚ ᱥᱮᱫᱟᱭ ᱦᱟᱯᱲᱟᱢ ᱤᱫᱤ ᱠᱟᱛᱮ ᱡᱮ ᱵᱟᱝ ᱟᱯᱮ ᱡᱩᱫᱤ ᱱᱚᱣᱟ ᱨᱮ ᱨᱚᱴᱮ ᱵᱟᱯᱞᱟ ᱯᱨᱚᱛᱮᱠ ᱢᱟᱥ ᱱᱚᱣᱟ ᱠᱩᱱᱟᱹᱢᱤ, ᱦᱳᱭ, ᱠᱩᱱᱟᱹᱢᱤ ᱨᱮᱯᱮ ᱵᱚᱸᱜᱟᱭᱟ, ᱮᱱᱠᱷᱟᱱ ᱫᱚ ᱫᱤᱱ ᱜᱮ ᱟᱯᱮ ᱫᱚ ᱥᱟᱨ ᱥᱟᱹᱜᱩᱱᱚᱜᱼᱟ ᱢᱮᱱᱛᱮ ᱜᱮ ᱱᱩᱠᱩᱣᱟᱜ ᱯᱟᱹᱛᱭᱟᱹᱣ ᱚᱱᱟ ᱢᱮᱱᱟᱜ ᱜᱮᱭᱟ ᱛᱟᱵᱚᱱ᱾ ᱟᱨ ᱱᱤᱛᱚᱜ ᱥᱟᱱᱛᱟᱲ ᱵᱟᱝᱟ, ᱱᱩᱠᱩ ᱡᱟᱦᱟᱸ ᱱᱤᱛᱚᱜ ᱦᱟᱸᱜ ᱱᱤᱛᱚᱜ ᱨᱮᱱ ᱦᱟᱯᱲᱟᱢ ᱠᱚ ᱚᱱᱟ ᱠᱚ ᱥᱟᱵ ᱟᱹᱜᱩ ᱟᱠᱟᱫᱼᱟ᱾ ᱟᱨ ᱱᱤᱛᱚᱜ ᱦᱟᱸᱜ ᱡᱟᱹᱥᱛᱤ ᱱᱩᱠᱤᱱᱟᱜ, ᱦᱮᱸ? ᱦᱳᱭ, ᱚᱱᱟ, ᱦᱳᱭ᱾ ᱟᱨ ᱡᱟᱦᱳ, ᱟᱹᱰᱤ ᱟᱹᱰᱤ ᱥᱟᱨᱦᱟᱣ ᱤᱧ ᱪᱟᱞ ᱟᱵᱤᱱᱟ ᱡᱮ ᱟᱹᱞᱤᱧ ᱥᱟᱞᱟᱜ ᱵᱤᱱ ᱛᱟᱦᱮᱸᱭᱮᱱᱟ, ᱡᱳᱜᱟᱡᱳᱜᱽ ᱵᱤᱱ ᱮᱢ ᱠᱮᱜᱼᱟ᱾ ᱟᱨ ᱟᱹᱰᱤ ᱟᱹᱰᱤ ᱥᱟᱨᱦᱟᱣ ᱤᱧ ᱡᱚᱦᱟᱨ ᱟᱵᱤᱱ ᱠᱟᱱᱟ᱾ ᱡᱚᱦᱟᱨ, ᱡᱚᱦᱟᱨ᱾ ᱵᱚᱠᱚᱧ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱟᱹᱰᱤ ᱥᱟᱺᱜᱤᱧ ᱡᱷᱟᱲᱠᱷᱚᱸᱰ ᱫᱤᱥᱚᱢ ᱠᱷᱚᱱ ᱞᱤᱧ ᱦᱮᱡ ᱟᱠᱟᱱᱟ᱾ ᱟᱪᱪᱷᱟ, ᱟᱪᱪᱷᱟ᱾ ᱦᱳᱭ᱾ ᱟᱨ ᱱᱚᱰᱮ ᱫᱚ ᱟᱹᱵᱤᱱ ᱪᱮᱫ ᱪᱤᱠᱟᱹ ᱵᱤᱱ ᱦᱮᱡ ᱟᱠᱟᱱᱟ? ᱱᱚᱣᱟ ᱦᱟᱸᱜ ᱡᱟᱦᱟᱸ ᱱᱚᱣᱟ ᱴᱟᱝᱜᱽᱨᱟ ᱯᱟᱲᱟ ᱡᱟᱦᱟᱸ ᱧᱮᱞᱚᱜ ᱠᱟᱱᱟ, ᱱᱚᱣᱟ ᱦᱟᱸᱜ, ᱡᱟᱦᱟᱸ ᱱᱚᱰᱮ ᱦᱩᱭᱩᱜ ᱠᱟᱱᱟ ᱦᱟᱸᱜ, ᱡᱟᱦᱟᱸ ᱨᱚᱴᱮ ᱵᱟᱯᱞᱟ᱾ ᱦᱳᱭ᱾ ᱛᱚ ᱟᱹᱵᱤᱱ ᱛᱤᱥ ᱠᱷᱚᱱᱟᱜ ᱵᱤᱱ ᱟᱸᱡᱚᱢ ᱟᱠᱟᱫᱼᱟ ᱟᱨ ᱱᱚᱰᱮ ᱪᱮᱫ ᱠᱷᱟᱹᱛᱤᱨ ᱵᱤᱱ ᱦᱮᱡ ᱟᱠᱟᱱᱟ ᱦᱟᱸᱜ? ᱞᱟᱹᱭ ᱧᱚᱜ ᱵᱤᱱ᱾ ᱟᱹᱞᱤᱧ ᱦᱚᱸ ᱢᱟᱲᱟᱝ ᱠᱚᱢᱟ ᱵᱟᱹᱞᱤᱧ ᱟᱸᱡᱚᱢ ᱟᱠᱟᱫᱼᱟ, ᱦᱚᱲ ᱵᱟᱯᱞᱟ ᱟᱨ ᱥᱮᱛᱟ ᱵᱟᱯᱞᱟ ᱠᱚᱢᱟ ᱵᱚᱱ ᱧᱮᱞ ᱟᱠᱟᱫ ᱜᱮᱭᱟ, ᱟᱨ ᱨᱚᱴᱮ ᱵᱟᱯᱞᱟ ᱯᱳᱭᱞᱳ ᱫᱷᱟᱣ ᱤᱧ ᱟᱸᱡᱚᱢ ᱠᱮᱜᱼᱟ᱾ ᱤᱧ ᱦᱚᱸ ᱟᱸᱡᱚᱢ ᱛᱮ ᱟᱹᱰᱤ ᱦᱟᱦᱟᱲᱟ ᱜᱤᱧ ᱵᱩᱡᱷᱟᱹᱣ ᱠᱮᱜᱼᱟ᱾ ᱟᱨ ᱧᱮᱞ ᱦᱩᱭᱩᱜᱼᱟ, ᱢᱮᱱᱮᱧ ᱚᱠᱟ ᱞᱮᱠᱟ ᱦᱩᱭᱩᱜ ᱠᱟᱱᱟ, ᱛᱤᱱᱟᱹᱜ ᱨᱟᱹᱥᱠᱟᱹ ᱦᱩᱭᱩᱜ ᱠᱟᱱᱟ, ᱚᱠᱟ ᱞᱮᱠᱟ ᱢᱟᱱᱟᱣ ᱠᱚ, ᱪᱮᱫ ᱠᱷᱟᱹᱛᱤᱨ ᱨᱚᱴᱮ ᱵᱟᱯᱞᱟ ᱠᱚ ᱢᱟᱱᱟᱣᱮᱫᱼᱟ, ᱛᱚ ᱚᱱᱟ ᱠᱚ ᱧᱮᱞ ᱞᱟᱹᱜᱤᱫ ᱛᱮ ᱱᱚᱰᱮ ᱦᱮᱡ ᱥᱮᱴᱮᱨ ᱦᱩᱭ ᱠᱟᱱᱟ᱾ ᱡᱟ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱᱟ ᱜᱚᱢᱠᱮ ᱛᱟᱹᱠᱤᱱ, ᱡᱮ ᱱᱩᱠᱤᱱᱟᱜ ᱟᱥᱟ ᱛᱟᱦᱮᱸ ᱠᱟᱱᱟ ᱡᱮ ᱨᱚᱴᱮ ᱵᱟᱯᱞᱟ ᱠᱤᱱ ᱧᱮᱞ ᱟᱠᱟᱫ, ᱦᱚᱲ ᱵᱟᱯᱞᱟ ᱠᱤᱱ ᱧᱮᱞ ᱟᱠᱟᱫ, ᱵᱟᱝ, ᱪᱷᱤ, ᱥᱚᱨᱤ, ᱥᱚᱨᱤ, ᱢᱟᱱᱮ ᱥᱮᱛᱟ ᱵᱟᱯᱞᱟ ᱠᱤᱱ ᱧᱮᱞ ᱟᱠᱟᱫ, ᱦᱚᱲ ᱵᱟᱯᱞᱟ ᱠᱤᱱ ᱧᱮᱞ ᱟᱠᱟᱫ, ᱵᱟᱴ ᱱᱩᱠᱤᱱ ᱯᱨᱚᱛᱷᱚᱢ ᱛᱚᱨ ᱛᱮ ᱯᱟᱹᱦᱤᱞ ᱱᱩᱠᱤᱱ ᱨᱚᱴᱮ ᱵᱟᱯᱞᱟ ᱠᱤᱱ ᱧᱮᱞ ᱟᱠᱟᱫ, ᱚᱱᱟ ᱦᱚᱸ ᱠᱮᱣᱚᱱᱡᱷᱚᱨ ᱡᱮᱞᱟ ᱨᱮᱭᱟᱜ ᱱᱚᱣᱟ ᱫᱚ ᱵᱚᱞᱮ ᱦᱚᱨᱤᱪᱚᱸᱫᱚᱱᱯᱩᱨ ᱵᱞᱚᱠ ᱨᱮ ᱯᱟᱲᱟᱜ ᱠᱟᱱᱟ ᱦᱟᱸᱜ, ᱡᱟᱦᱟᱸ ᱫᱚ ᱴᱟᱝᱜᱽᱨᱟᱯᱟᱲ ᱟᱹᱛᱩ ᱠᱟᱱᱟ ᱱᱚᱣᱟ ᱫᱚ ᱦᱟᱸᱜ᱾ ᱟᱨ ᱱᱚᱣᱟ ᱟᱹᱛᱩ ᱫᱚ ᱟᱹᱞᱤᱧ ᱯᱩᱭᱞᱩ ᱞᱤᱧ ᱦᱮᱡ ᱵᱟᱲᱟ ᱟᱠᱟᱱ ᱜᱮᱭᱟ ᱦᱮᱡ ᱫᱚ, ᱵᱟᱴ ᱱᱚᱣᱟ ᱢᱮᱥᱟ ᱟᱹᱞᱤᱧ ᱦᱟᱸᱜ ᱵᱟᱨ ᱫᱷᱟᱣ ᱞᱤᱧ ᱦᱮᱡ ᱮᱱᱟ᱾ ᱟᱫᱚ ᱢᱟᱲᱟᱝ ᱠᱚ ᱩᱱᱟᱹᱜ ᱥᱩᱵᱤᱫᱷᱟ ᱵᱟᱹᱞᱤᱧ ᱧᱟᱢ ᱞᱮᱫ ᱠᱷᱟᱹᱛᱤᱨ ᱛᱮ ᱢᱟᱲᱟᱝ ᱫᱚ ᱵᱷᱤᱰᱤᱭᱳ ᱵᱟᱹᱞᱤᱧ ᱟᱹᱜᱩ ᱞᱮᱫ ᱛᱟᱦᱮᱸᱫ᱾ ᱟᱹᱰᱤ ᱟᱹᱰᱤ ᱥᱟᱨᱦᱟᱣ ᱞᱤᱧ ᱪᱟᱞ ᱟᱵᱮᱱᱟ ᱜᱚᱢᱠᱮ, ᱡᱮ ᱡᱷᱟᱲᱠᱷᱚᱸᱰ ᱫᱤᱥᱚᱢ ᱠᱷᱚᱱᱟᱜ ᱠᱤᱱ ᱦᱮᱡ ᱟᱠᱟᱱᱟ ᱱᱚᱰᱮ ᱦᱟᱸᱜ ᱴᱟᱝᱜᱽᱨᱮᱯᱟᱲ, ᱢᱟᱱᱮ ᱠᱮᱣᱚᱱᱡᱷᱚᱨ ᱫᱤᱥᱚᱢ, ᱡᱷᱟᱲᱠᱷᱚᱸᱰ ᱠᱷᱚᱱᱟᱜ ᱳᱰᱤᱥᱟ ᱠᱤᱱ ᱦᱮᱡ ᱟᱠᱟᱱᱟ, ᱵᱩᱡᱷᱟᱹᱣ ᱥᱮ? ᱚᱱᱟ ᱥᱟᱢᱟᱱᱱᱚ ᱨᱚᱴᱮ ᱵᱟᱯᱞᱟ ᱠᱷᱟᱹᱛᱤᱨ, ᱧᱮᱞ ᱠᱷᱟᱹᱛᱤᱨ᱾ ᱟᱹᱰᱤ ᱟᱹᱰᱤ ᱥᱟᱨᱦᱟᱣ ᱤᱧ ᱪᱟᱞ ᱟᱵᱮᱱᱟ᱾ ᱟᱨ ᱟᱹᱵᱤᱱ ᱫᱚ ᱚᱠᱟ ᱨᱮᱵᱤᱱ ᱚᱞᱚᱜ ᱠᱟᱱᱟ? ᱟᱹᱞᱤᱧ ᱫᱚ ᱠᱤᱥᱴ ᱤᱭᱩᱱᱤᱵᱷᱟᱨᱥᱤᱴᱤ ᱵᱷᱩᱵᱽᱱᱮᱥᱚᱨ ᱨᱮ ᱱᱟᱦᱟᱜ᱾ ᱟᱨ ᱠᱤᱥᱴ ᱤᱭᱩᱱᱤᱵᱷᱟᱨᱥᱤᱴᱤ ᱵᱷᱩᱵᱽᱱᱮᱥᱚᱨ ᱨᱮᱵᱤᱱ ᱚᱞᱚᱜ ᱠᱟᱱᱟ, ᱢᱟᱱᱮ ᱟᱞᱮ ᱢᱤᱫᱴᱟᱝ ᱠᱚᱞᱮᱡᱽ ᱨᱮᱱ ᱠᱟᱱ ᱜᱮᱭᱟᱞᱮ ᱦᱟᱸᱜ ᱯᱟᱞᱮᱱ᱾ ᱟᱹᱞᱤᱧ ᱦᱚᱸ ᱚᱸᱰᱮ ᱜᱮᱞᱤᱧ ᱚᱞᱚᱜ ᱠᱟᱱᱟ ᱦᱟᱸᱜ᱾ ᱟᱨ ᱡᱟᱦᱟᱸ ᱟᱹᱰᱤ ᱟᱹᱰᱤ ᱥᱟᱨᱦᱟᱣ ᱤᱧ ᱪᱟᱞ ᱟᱵᱮᱱᱟ ᱜᱚᱢᱠᱮ, ᱦᱮᱸ᱾ ᱦᱮᱸ, ᱡᱚᱦᱟᱨ᱾ ᱡᱟᱦᱟᱸ ᱱᱤᱛᱚᱜ ᱩᱱᱟᱹᱜ ᱡᱷᱟᱹᱞ ᱠᱟᱛᱮ ᱵᱤᱱ ᱦᱮᱡ ᱟᱠᱟᱱᱟ ᱡᱷᱟᱲᱠᱷᱚᱸᱰ ᱠᱷᱚᱱᱟᱜ, ᱡᱩᱫᱤ ᱱᱚᱣᱟ ᱵᱷᱤᱰᱤᱭᱳ ᱟᱯᱮ ᱠᱚᱨᱮᱱ ᱱᱩᱠᱩ ᱥᱮᱫ ᱨᱮᱱ ᱡᱟᱦᱟᱸᱭ ᱯᱮ ᱧᱮᱞᱟ ᱡᱷᱟᱲᱠᱷᱚᱸᱰ ᱨᱮ, ᱛᱟᱵᱚᱱ ᱱᱚᱣᱟ ᱵᱷᱤᱰᱤᱭᱳ ᱱᱤᱦᱟᱹᱛ ᱥᱮᱭᱟᱨ ᱯᱮ, ᱡᱮᱢᱚᱱ ᱱᱩᱭ ᱠᱚᱲᱟ ᱦᱚᱸ ᱟᱹᱰᱤ ᱢᱟᱱᱮ ᱠᱟᱹᱡ ᱥᱟᱨᱦᱟᱣ ᱧᱚᱜ ᱯᱮ ᱪᱟᱵᱟ, ᱩᱱᱟᱹᱜ ᱢᱟᱱᱮ ᱳᱰᱤᱥᱟ ᱟᱨ ᱟᱯᱮ ᱦᱚᱸ ᱱᱚᱰᱮ ᱦᱤᱡᱩᱜ ᱛᱮ ᱟᱹᱰᱤ ᱠᱩᱥᱤ ᱯᱮ ᱵᱩᱡᱷᱟᱹᱣᱟ, ᱟᱹᱰᱤ ᱨᱟᱹᱥᱠᱟᱹ ᱯᱮ ᱵᱩᱡᱷᱟᱹᱣᱟ᱾ ᱟᱯᱮ ᱦᱚᱸ ᱦᱤᱡᱩᱜ ᱯᱮ, ᱧᱮᱞ ᱤᱫᱤ ᱯᱮ ᱨᱟᱹᱥᱠᱟᱹ ᱜᱮ᱾ ᱟᱨ ᱟᱞᱮ ᱦᱚᱸᱞᱮ ᱟᱥᱟᱭᱟ ᱡᱮ ᱟᱯᱮ ᱵᱟᱝ ᱟᱨ ᱱᱚᱰᱮ ᱯᱮ ᱢᱤᱫ ᱫᱷᱟᱣ ᱜᱟᱱ ᱦᱤᱡᱩᱜ ᱯᱮ ᱟᱨ ᱧᱮᱞ ᱯᱮ ᱪᱮᱫ ᱞᱮᱠᱟ ᱵᱩᱡᱷᱟᱹᱜ ᱠᱟᱱᱟ, ᱟᱨ ᱟᱯᱮ ᱱᱤᱭᱟᱹᱛᱮ ᱟᱞᱮ ᱠᱚ ᱢᱮᱱ ᱛᱮ ᱞᱟᱹᱭ ᱞᱮᱯᱮ ᱞᱟ᱾ ᱢᱟ ᱛᱚᱵᱮ ᱫᱟᱫᱟ, ᱟᱹᱰᱤ ᱟᱹᱰᱤ ᱥᱟᱨᱦᱟᱣ, ᱢᱟ ᱛᱚᱵᱮ ᱡᱚᱦᱟᱨ᱾